ᱨᱟᱥᱴᱨᱤᱭᱚ ᱟᱹᱫᱤᱵᱟᱹᱥᱤ ᱮᱠᱛᱟ ᱯᱚᱨᱤᱥᱚᱫᱽ ᱯᱟᱦᱴᱟ ᱥᱮᱫ ᱠᱷᱚᱱ ᱡᱚᱛᱚ ᱛᱚᱦᱥᱤᱞᱫᱟᱨ ᱚᱯᱷᱤᱥ ᱨᱮ ᱢᱮᱢᱳᱨᱮᱱᱰᱟᱢ ᱮᱢ ᱦᱩᱭ ᱥᱟᱹᱛ ᱟᱠᱟᱱᱟ, ᱡᱟᱦᱟᱸ ᱫᱚ ᱢᱟᱲᱟᱝ ᱛᱮᱠᱚ ᱞᱟᱹᱭ ᱞᱮᱫ ᱜᱮᱭᱟ, ᱟᱵᱚ ᱵᱟᱲᱟᱭ ᱟᱠᱟᱫ ᱜᱮᱭᱟ ᱵᱚ, ᱡᱟᱦᱟᱸ ᱫᱚ ᱟᱹᱫᱤᱵᱟᱹᱥᱤ ᱮᱠᱛᱟ ᱯᱚᱨᱤᱥᱚᱫᱽ ᱡᱟᱦᱟᱸ ᱥᱚᱝᱜᱚᱴᱷᱚᱱ ᱢᱮᱱᱟᱜ ᱟᱠᱟᱫ, ᱚᱱᱟ ᱯᱟᱦᱴᱟ ᱥᱮᱫ ᱠᱷᱚᱱ UCC ᱵᱤᱨᱳᱫᱷ ᱨᱮ ᱡᱟᱦᱟᱸ ᱫᱚ ᱢᱮᱢᱳᱨᱮᱱᱰᱟᱢ ᱮᱢᱚᱜᱼᱟ ᱢᱮᱱᱛᱮ ᱦᱚᱞᱟ ᱠᱚ ᱞᱟᱹᱭ ᱞᱮᱜᱼᱟ, ᱟᱨ ᱵᱟᱝᱢᱟ ᱦᱚᱞᱟᱱᱟᱜ ᱰᱮᱴ ᱠᱚ ᱞᱟᱹᱭ ᱞᱮᱜᱼᱟ᱾ ᱟᱨ ᱦᱚᱞᱟᱱᱟᱜ ᱰᱮᱴ ᱨᱮᱜᱮ ᱳᱰᱤᱥᱟ ᱨᱮᱱᱟᱝ ᱡᱮᱛᱮ ᱛᱚᱦᱥᱤᱞᱫᱟᱨ, ᱱᱚᱝᱠᱟ ᱪᱮ ᱯᱩᱨᱟᱹ ᱵᱷᱟᱨᱚᱛ ᱨᱮᱱᱟᱝ ᱡᱮᱛᱮ ᱛᱚᱦᱥᱤᱞ ᱚᱯᱷᱤᱥ ᱨᱮ ᱢᱮᱢᱳᱨᱮᱱᱰᱟᱢ ᱠᱚ ᱮᱢ ᱟᱠᱟᱜᱼᱟ᱾ ᱚᱱᱠᱟᱜᱮ ᱡᱟᱦᱟᱸ ᱫᱚ ᱠᱮᱣᱡᱷᱚᱨ ᱟᱨ ᱢᱚᱭᱩᱨᱵᱷᱚᱸᱡᱽ ᱨᱮ ᱡᱮᱛᱮ ᱛᱚᱦᱥᱤᱞᱫᱟᱨ ᱚᱯᱷᱤᱥ ᱨᱮᱜᱮ ᱧᱮᱞ ᱧᱟᱢ ᱞᱮᱱᱟ ᱢᱮᱢᱳᱨᱮᱱᱰᱟᱢ ᱮᱢ᱾ ᱮᱛᱚᱦᱚᱵ ᱨᱮᱫᱚ UCC ᱵᱤᱨᱳᱫᱷ ᱨᱮ ᱱᱚᱣᱟ ᱢᱮᱢᱳᱨᱮᱱᱰᱟᱢ ᱚᱞ ᱞᱮᱱᱟ᱾ ᱚᱱᱠᱟᱜᱮ ᱫᱚᱥᱟᱨ ᱨᱮ ᱡᱟᱦᱟᱸ ᱫᱚ ᱵᱤᱠᱟᱥ ᱧᱩᱛᱩᱢ ᱛᱮ, ᱯᱚᱨᱤᱵᱮᱥ ᱥᱩᱨᱚᱠᱠᱷᱟ ᱧᱩᱛᱩᱢ ᱛᱮ, ᱵᱚᱱᱭᱚ ᱡᱚᱱᱛᱩ ᱥᱚᱝᱨᱚᱠᱷᱚᱱ ᱧᱩᱛᱩᱢ ᱛᱮ ᱡᱟᱦᱟᱸ ᱵᱩᱨᱩ ᱠᱷᱚᱱ ᱠᱚ ᱞᱟᱜᱟᱭᱮᱫ ᱠᱚᱣᱟ ᱟᱨ ᱡᱟᱭᱜᱟ ᱡᱟᱭᱜᱟ ᱠᱷᱚᱱ ᱠᱚ ᱟᱹᱫᱤᱵᱟᱹᱥᱤ ᱠᱚᱠᱚ ᱵᱤᱥᱛᱷᱟᱯᱤᱛᱮᱫ ᱠᱚᱣᱟ, ᱱᱚᱣᱟ ᱵᱤᱨᱳᱫᱷ ᱨᱮᱦᱚᱸ ᱢᱮᱢᱳᱨᱮᱱᱰᱟᱢ ᱮᱢ ᱟᱠᱟᱱᱟ᱾ ᱟᱨᱦᱚᱸ ᱚᱱᱠᱟᱜᱮ ᱡᱟᱦᱟᱸ ᱫᱚ 2020 ᱟᱨ ᱵᱟᱝᱢᱟ 21-22 ᱨᱮ ᱯᱟᱥ ᱟᱠᱟᱱ ᱡᱚᱝᱜᱚᱞ ᱟᱭᱤᱱ, ᱡᱟᱦᱟᱸ ᱫᱚ ᱟᱹᱫᱤᱵᱟᱹᱥᱤ ᱵᱤᱨᱳᱫᱷ ᱨᱮ ᱥᱚᱝᱥᱚᱫ ᱨᱮ ᱯᱟᱨᱤᱛ ᱟᱠᱟᱱ 23 ᱢᱚᱥᱤᱦᱟ ᱨᱮᱱᱟᱝ ᱱᱩᱛᱚᱱ ᱡᱚᱝᱜᱚᱞ ᱟᱭᱤᱱ ᱤᱫᱤ ᱠᱟᱛᱮᱫ ᱱᱤᱛᱚᱜ ᱟᱹᱫᱤᱵᱟᱹᱥᱤ ᱵᱷᱤᱛᱤᱨ ᱨᱮ ᱵᱤᱯᱚᱫ ᱥᱨᱤᱥᱴᱤ ᱟᱠᱟᱱᱟ ᱢᱮᱱᱛᱮ ᱠᱚ ᱢᱮᱱ ᱟᱠᱟᱫᱼᱟ᱾ ᱟᱨᱦᱚᱸ ᱚᱱᱠᱟᱜᱮ ᱡᱟᱦᱟᱸ ᱫᱚ ᱟᱹᱫᱤ ᱠᱟᱲᱚ ᱠᱷᱚᱱ ᱛᱟᱦᱮᱸ ᱟᱹᱜᱩ ᱟᱠᱟᱱ ᱟᱹᱛᱩ ᱫᱤᱥᱚᱢ ᱠᱚ ᱱᱤᱛᱚᱝ ᱦᱚᱸ ᱨᱟᱡᱚᱥᱣᱚ ᱟᱹᱛᱩ ᱢᱮᱱᱛᱮ ᱵᱟᱠᱚ ᱞᱮᱠᱷᱟ ᱟᱠᱟᱫᱼᱟ᱾ ᱱᱚᱣᱟ ᱢᱤᱫᱴᱟᱝ ᱟᱵᱚ ᱞᱟᱹᱜᱤᱫ ᱢᱟᱨᱟᱝ ᱥᱚᱲᱚᱡᱚᱱᱛᱨᱚ ᱢᱮᱱᱛᱮ ᱠᱚ ᱞᱟᱹᱭ ᱟᱠᱟᱫᱼᱟ᱾ ᱱᱚᱝᱠᱟ ᱜᱮ ᱟᱭᱢᱟ ᱜᱟᱱ ᱫᱟᱹᱵᱤ ᱫᱚᱦᱚ ᱠᱟᱛᱮᱫ ᱡᱟᱦᱟᱸ ᱫᱚ ᱢᱤᱫ ᱫᱤᱱᱟᱜ ᱫᱷᱟᱨᱱᱟ ᱯᱨᱚᱫᱚᱨᱥᱚᱱ ᱦᱩᱭ ᱥᱟᱹᱛ ᱟᱠᱟᱱᱟ᱾ ᱡᱚᱛᱚ ᱛᱚᱦᱥᱤᱞᱫᱟᱨ ᱚᱯᱷᱤᱥ ᱨᱮ ᱱᱚᱣᱟ ᱫᱷᱟᱨᱱᱟ ᱯᱨᱚᱫᱚᱨᱥᱚᱱ ᱧᱮᱞ ᱧᱟᱢ ᱞᱮᱱᱟ᱾ ᱫᱷᱟᱨᱱᱟ ᱯᱨᱚᱫᱚᱨᱥᱚᱱ ᱥᱟᱶᱛᱮ ᱟᱠᱚᱣᱟᱜ ᱢᱮᱢᱳᱨᱮᱱᱰᱟᱢ ᱠᱚ ᱮᱢ ᱞᱮᱜᱼᱟ᱾